ᱥᱮᱸᱜᱮᱞ ᱚᱵᱷᱤᱡᱟᱱᱟᱜ ᱨᱟᱞᱤ ᱨᱮ ᱟᱨᱮᱥᱮᱥ ᱟᱜ ᱡᱷᱟᱱᱰᱟ᱾ ᱥᱮᱸᱜᱮᱞ ᱚᱵᱷᱤᱡᱟᱱ ᱵᱟᱞᱟ ᱟᱠᱚᱣᱟᱜ ᱨᱟᱞᱤ ᱨᱮ ᱟᱨᱮᱥᱮᱥ ᱟᱜ ᱡᱷᱟᱱᱰᱟ ᱠᱚ ᱥᱟᱵ ᱟᱠᱟᱫ ᱱᱚᱣᱟ ᱪᱤᱛᱟᱹᱨ ᱧᱮᱞ ᱧᱟᱢ ᱟᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱪᱟᱞᱟᱣᱮᱱ 15 ᱛᱟᱹᱨᱤᱠᱷ ᱦᱤᱞᱳᱜ ᱥᱮᱸᱜᱮᱞ ᱚᱵᱷᱤᱡᱟᱱ ᱵᱟᱞᱟ ᱟᱠᱚᱣᱟᱜ ᱡᱟᱦᱟᱸ ᱵᱷᱟᱨᱚᱛ ᱵᱚᱱᱫ ᱛᱟᱦᱮᱸ ᱠᱟᱱᱟ, ᱱᱚᱣᱟ ᱵᱷᱟᱨᱚᱛ ᱵᱚᱱᱫ ᱟᱹᱰᱤ ᱥᱚᱯᱷᱚᱞ ᱟᱠᱟᱱᱟ ᱟᱨ ᱵᱟᱝᱢᱟ ᱡᱳᱨᱡᱟᱨ ᱵᱷᱟᱵᱽᱨᱮ ᱥᱚᱯᱷᱚᱞ ᱟᱠᱟᱱᱟ᱾ ᱵᱤᱥᱛᱤ ᱠᱟᱛᱮ ᱯᱨᱚᱵᱷᱟᱵᱽ ᱵᱮᱝᱜᱚᱞ ᱨᱮ ᱧᱮᱞ ᱧᱟᱢ ᱞᱮᱱᱟ᱾ ᱵᱮᱝᱜᱚᱞ ᱨᱮ ᱵᱤᱥᱛᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱩᱢᱩᱴ ᱠᱚ ᱚᱰᱚᱠ ᱠᱟᱛᱮ ᱱᱚᱣᱟ ᱵᱚᱱᱫ ᱠᱚ ᱥᱚᱯᱷᱚᱞ ᱦᱚᱪᱚ ᱞᱮᱜᱼᱟ᱾ ᱟᱨ ᱵᱤᱥᱛᱤ ᱳᱰᱤᱥᱟ, ᱡᱷᱟᱲᱠᱷᱚᱸᱰ ᱠᱷᱚᱱ ᱵᱤᱥᱛᱤ ᱫᱚ ᱵᱮᱝᱜᱚᱞ ᱨᱮ ᱧᱮᱞ ᱧᱟᱢ ᱞᱮᱱᱟ, ᱫᱚ ᱵᱚᱱᱫ ᱨᱮᱱᱟᱜ ᱯᱨᱚᱵᱷᱟᱵᱽ ᱵᱮᱝᱜᱚᱞ ᱨᱮ ᱧᱮᱞ ᱧᱟᱢ ᱞᱮᱱᱟ᱾ ᱢᱮᱱᱠᱷᱟᱱ ᱱᱚᱣᱟ ᱵᱚᱱᱫ ᱛᱟᱠᱚ ᱢᱟ ᱥᱚᱯᱷᱚᱞ ᱮᱱ ᱜᱮᱭᱟ, ᱢᱮᱱᱠᱷᱟᱱ ᱱᱚᱣᱟ ᱵᱷᱤᱛᱤᱨ ᱨᱮ ᱢᱤᱫᱴᱟᱝ ᱱᱚᱝᱠᱟᱱ ᱪᱤᱛᱟᱹᱨ ᱧᱮᱞ ᱧᱟᱢ ᱮᱱᱟ, ᱟᱹᱰᱤ ᱦᱟᱦᱟᱲᱟᱜ ᱜᱮᱢ ᱵᱩᱡᱷᱟᱹᱣᱟ, ᱡᱟᱦᱟᱸ ᱫᱚ ᱫᱩᱢᱠᱟ ᱠᱷᱚᱱ ᱱᱚᱣᱟ ᱪᱤᱛᱟᱹᱨ ᱧᱮᱞ ᱧᱟᱢ ᱟᱠᱟᱱᱟ, ᱡᱟᱦᱟᱸ ᱨᱮᱫᱚ ᱵᱟᱹᱨᱭᱟᱹᱲ ᱦᱮᱢᱵᱨᱚᱢ, ᱟᱵᱚᱣᱟᱜ ᱫᱤᱥᱚᱢ ᱤᱭᱩᱴᱩᱵᱽ ᱪᱮᱱᱮᱞ ᱵᱟᱹᱨᱭᱟᱹᱲ ᱦᱮᱢᱵᱨᱚᱢ ᱦᱚᱸ ᱥᱩᱨ ᱨᱮ ᱛᱤᱸᱜᱩ ᱟᱠᱟᱱᱟ ᱟᱨ ᱚᱸᱰᱮ ᱜᱮ ᱟᱨᱮᱥᱮᱥ ᱟᱜ ᱡᱷᱟᱱᱰᱟ ᱞᱮᱠᱟ ᱢᱤᱫᱴᱟᱝ ᱧᱮᱞ ᱧᱟᱢ ᱟᱠᱟᱱᱟ᱾ ᱟᱨ ᱵᱟᱝᱢᱟ ᱟᱨᱟᱜ ᱡᱷᱟᱱᱰᱟ, ᱡᱟᱦᱟᱸ ᱫᱚ ᱟᱨᱮᱥᱮᱥ ᱵᱟᱞᱟ ᱱᱚᱣᱟ ᱡᱷᱟᱱᱰᱟ ᱠᱚ ᱥᱟᱵᱟ ᱵᱤᱥᱛᱤ ᱠᱟᱛᱮ, ᱱᱚᱣᱟ ᱡᱷᱟᱱᱰᱟ ᱜᱮ ᱚᱸᱰᱮ ᱧᱮᱞ ᱧᱟᱢ ᱟᱠᱟᱱᱟ᱾ ᱫᱚ ᱥᱮᱸᱜᱮᱞ ᱚᱵᱷᱤᱡᱟᱱᱟᱜ ᱛᱤᱨᱮ ᱟᱨᱮᱥᱮᱥ ᱟᱜ ᱡᱷᱟᱱᱰᱟ, ᱟᱨᱮᱥᱮᱥ ᱟᱜ ᱡᱷᱟᱱᱰᱟ ᱥᱟᱵ ᱠᱟᱛᱮ ᱠᱚ ᱵᱚᱱᱫ ᱟᱠᱟᱜᱼᱟ, ᱰᱟᱦᱟᱨ ᱠᱚ ᱮᱥᱮᱫ ᱟᱠᱟᱜᱼᱟ᱾ ᱢᱮᱱᱠᱷᱟᱱ ᱱᱚᱣᱟ ᱪᱤᱛᱟᱹᱨ ᱧᱮᱞ ᱧᱟᱢ ᱟᱠᱟᱱᱟ᱾ ᱢᱮᱱᱠᱷᱟᱱ ᱟᱵᱚ ᱱᱚᱰᱮ ᱵᱩᱡᱷᱟᱹᱣ ᱫᱚᱨᱠᱟᱨ ᱫᱚ ᱥᱮᱸᱜᱮᱞ ᱚᱵᱷᱤᱡᱟᱱ ᱡᱟᱦᱟᱸ ᱢᱮᱱᱟᱜ ᱟᱠᱟᱫ, ᱱᱚᱣᱟ ᱫᱚ ᱢᱤᱫᱴᱟᱝ ᱟᱨᱮᱥᱮᱥ ᱟᱜ ᱯᱟᱨᱴ ᱠᱟᱱ ᱜᱮᱭᱟ᱾ ᱟᱵᱚ ᱵᱚ ᱵᱟᱲᱟᱭ ᱜᱮᱭᱟ ᱟᱨᱮᱥᱮᱥ ᱫᱚ ᱚᱠᱚᱭ ᱠᱟᱱᱟᱭ ᱢᱮᱱᱛᱮ᱾ ᱡᱟᱦᱟᱸᱭ ᱠᱚ ᱟᱨᱮᱥᱮᱥ ᱵᱟᱯᱮ ᱵᱟᱲᱟᱭ ᱟᱠᱟᱫ, ᱱᱚᱣᱟᱧ ᱞᱟᱹᱭ ᱟᱵᱚᱱ ᱠᱟᱱᱟ, ᱫᱚ ᱟᱨᱮᱥᱮᱥ ᱫᱚ ᱱᱩᱭ ᱠᱟᱱᱟᱭ, ᱫᱚ ᱦᱤᱱᱫᱩᱵᱟᱫᱤ ᱨᱤᱱ ᱥᱚᱝᱜᱚᱴᱷᱚᱱ ᱠᱟᱱᱟᱭ᱾ ᱟᱨ ᱵᱟᱝᱢᱟ ᱱᱚᱣᱟ ᱨᱤᱱ ᱩᱭᱦᱟᱹᱨ ᱟᱨ ᱵᱟᱝᱢᱟ ᱱᱚᱣᱟ ᱨᱮᱱᱟᱝ ᱵᱤᱪᱟᱹᱨ ᱫᱷᱟᱨᱟ ᱫᱚ ᱛᱟᱠᱚ ᱦᱤᱱᱫᱩ ᱠᱚ ᱯᱨᱚᱪᱟᱨ ᱯᱨᱚᱥᱟᱨᱟ ᱟᱨ ᱦᱤᱱᱫᱩ ᱦᱚᱲ ᱦᱚᱲ ᱵᱷᱤᱛᱤᱨ ᱨᱮᱠᱚ ᱥᱮᱴᱮᱨᱟ᱾ ᱱᱚᱣᱟ ᱜᱮ ᱛᱟᱠᱚ ᱟᱠᱚᱣᱟᱜ ᱠᱟᱹᱢᱤ᱾ ᱡᱮᱛᱮ ᱟᱹᱫᱤᱵᱟᱹᱥᱤ, ᱚᱱᱚ ᱟᱹᱫᱤᱵᱟᱹᱥᱤ ᱡᱟᱦᱟᱸ ᱜᱮ ᱢᱮᱱᱟᱜ ᱠᱚᱣᱟ, ᱚᱱᱚ ᱦᱤᱱᱫᱩ, ᱩᱱᱠᱩ ᱠᱚ ᱡᱮᱛᱮ ᱠᱚ ᱦᱤᱱᱫᱩ ᱠᱚᱣᱟ, ᱱᱚᱣᱟ ᱜᱮ ᱛᱟᱠᱚ ᱠᱟᱹᱢᱤ᱾ ᱟᱨ ᱱᱚᱣᱟ ᱡᱚ ᱫᱷᱚᱨᱚᱢ ᱧᱩᱛᱩᱢ ᱛᱮ ᱡᱟᱭᱜᱟ ᱡᱟᱭᱜᱟ ᱨᱮ ᱞᱟᱹᱲᱦᱟᱹᱭ, ᱱᱩᱠᱩ ᱟᱨᱮᱥᱮᱥ ᱨᱤᱱ ᱦᱚᱲ ᱜᱮᱠᱚ ᱞᱟᱹᱲᱦᱟᱹᱭ᱾ ᱟᱨ ᱵᱤᱡᱮᱯᱤ ᱡᱟᱦᱟᱸᱭ ᱱᱤᱛᱚᱜ ᱯᱚᱞᱤᱴᱤᱠᱟᱞ ᱯᱟᱨᱴᱤ ᱢᱮᱱᱟᱜ ᱟᱠᱟᱫ ᱛᱟᱭᱟ, ᱱᱚᱣᱟ ᱫᱚ ᱟᱨᱮᱥᱮᱥ ᱟᱜ ᱢᱤᱫᱴᱟᱝ ᱯᱟᱨᱴᱤ ᱠᱟᱱᱟ᱾ ᱟᱨ ᱵᱟᱝᱢᱟ ᱟᱨᱮᱥᱮᱥ ᱥᱚᱝᱜᱚᱴᱷᱚᱱᱟᱜ ᱯᱚᱞᱤᱴᱤᱠᱟᱞ ᱯᱟᱨᱴᱤ ᱦᱩᱭᱩᱜ ᱠᱟᱱᱟ ᱵᱤᱡᱮᱯᱤ᱾ ᱱᱩᱭ ᱠᱟᱱᱟᱭ ᱟᱨᱮᱥᱮᱥ ᱫᱚ, ᱡᱟᱦᱟᱸᱭ ᱫᱚ ᱱᱤᱛᱚᱜ ᱢᱳᱦᱚᱱ ᱵᱷᱟᱜᱚᱵᱚᱛ ᱢᱮᱱᱟᱜ ᱟᱠᱟᱫᱮᱭᱟ ᱱᱚᱣᱟ ᱨᱤᱱ ᱪᱤᱯ᱾ ᱱᱩᱠᱩ ᱵᱟᱨᱚᱢᱵᱟᱨ ᱡᱷᱟᱲᱠᱷᱚᱸᱰ ᱨᱮ ᱥᱚᱨᱚᱥᱚᱛᱤ ᱥᱤᱥᱩ ᱢᱚᱱᱫᱤᱨ ᱠᱚ ᱵᱮᱱᱟᱣᱮᱜᱼᱟ, ᱦᱤᱱᱫᱩᱣᱟᱜ ᱠᱚ ᱯᱨᱚᱪᱟᱨ ᱯᱨᱚᱥᱟᱨᱮᱜᱼᱟ, ᱟᱵᱚ ᱵᱷᱤᱛᱤᱨ ᱨᱮ ᱦᱚᱱᱩᱢᱟᱱ ᱢᱩᱨᱛᱤ ᱠᱚ ᱵᱮᱱᱟᱣᱮᱜᱼᱟ, ᱜᱚᱬᱮᱥ ᱢᱩᱨᱛᱤ ᱠᱚ ᱵᱮᱱᱟᱣᱮᱜᱼᱟ, ᱱᱩᱠᱩ ᱜᱮᱠᱚ ᱵᱮᱱᱟᱣᱮᱜᱼᱟ ᱱᱚᱣᱟ ᱫᱚ᱾ ᱱᱩᱠᱩ ᱟᱨᱮᱥᱮᱥ ᱨᱤᱱ ᱦᱚᱲ ᱜᱮ, ᱱᱩᱠᱩ ᱠᱟᱱᱟ ᱠᱚ ᱟᱨᱮᱥᱮᱥ ᱨᱤᱱ ᱦᱚᱲ, ᱡᱟᱦᱟᱸᱭ ᱫᱚ ᱦᱤᱱᱫᱩ ᱨᱤᱱ ᱨᱚᱠᱷᱚᱠ ᱢᱮᱱᱛᱮ ᱠᱚ ᱞᱟᱹᱭᱚᱜ ᱠᱟᱱᱟ᱾ ᱢᱮᱱᱫᱚ ᱯᱩᱨᱟᱹ ᱥᱚᱢᱟᱡᱽ ᱨᱤᱱ ᱵᱷᱚᱠᱠᱚᱠ ᱞᱮᱠᱟ ᱠᱚ ᱠᱟᱹᱢᱤ ᱠᱟᱱᱟ᱾ ᱢᱮᱱᱫᱚ ᱯᱩᱨᱟᱹ ᱥᱚᱢᱟᱡᱽ ᱠᱷᱚᱛᱚᱢ ᱞᱟᱹᱜᱤᱫ ᱟᱨ ᱵᱟᱫ ᱵᱟᱹᱠᱤ ᱡᱟᱦᱟᱸ ᱫᱷᱚᱨᱚᱢ ᱨᱤᱱ ᱦᱚᱲ ᱢᱮᱱᱟᱜ ᱠᱚᱣᱟ, ᱟᱠᱚᱣᱟᱜ ᱩᱯᱨᱩᱢ ᱨᱮ ᱨᱤᱱ ᱦᱚᱲ ᱢᱮᱱᱟᱜ ᱠᱚᱣᱟ, ᱩᱱᱠᱩ ᱠᱚ ᱡᱚᱛᱚ ᱠᱚ ᱠᱷᱚᱛᱚᱢᱮᱫ ᱠᱚᱣᱟ᱾ ᱱᱩᱠᱩ ᱠᱟᱱᱟ ᱠᱚ ᱟᱨᱮᱥᱮᱥ ᱫᱚ᱾ ᱟᱨ ᱱᱩᱠᱩ ᱟᱨᱮᱥᱮᱥ ᱟᱜ ᱡᱷᱟᱱᱰᱟ ᱜᱮ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱩᱢᱩᱴ ᱠᱚ ᱥᱟᱵ ᱟᱠᱟᱫ, ᱡᱟᱦᱟᱸ ᱨᱮᱫᱚ ᱵᱟᱹᱨᱭᱟᱹᱲ ᱦᱮᱢᱵᱨᱚᱢ ᱦᱚᱸ ᱛᱤᱸᱜᱩ ᱢᱮᱱᱟᱜ ᱟᱠᱟᱫᱮᱭᱟ᱾ ᱢᱮᱱᱫᱚ ᱱᱚᱰᱮ ᱴᱷᱟᱹᱣᱠᱟᱹ ᱵᱚ ᱵᱩᱡᱷᱟᱹᱣ ᱫᱟᱲᱮᱭᱟᱜ ᱫᱚ ᱥᱮᱸᱜᱮᱞ ᱚᱵᱷᱤᱡᱟᱱ ᱢᱤᱫᱴᱟᱝ ᱟᱨᱮᱥᱮᱥ ᱟᱜ ᱯᱟᱨᱴ ᱠᱟᱱᱟ᱾ ᱟᱨᱮᱥᱮᱥ ᱟᱜ ᱚᱱᱠᱟ ᱜᱮ ᱟᱹᱰᱤ ᱟᱭᱢᱟ ᱥᱚᱝᱜᱚᱴᱷᱚᱱ ᱢᱮᱱᱟᱜ ᱟᱠᱟᱫ᱾ ᱚᱱᱟ ᱵᱷᱤᱛᱤᱨ ᱨᱮ ᱥᱮᱸᱜᱮᱞ ᱚᱵᱷᱤᱡᱟᱱ ᱦᱚᱸ ᱢᱤᱫᱴᱟᱝ ᱦᱩᱭ ᱫᱟᱲᱮ ᱠᱚᱜᱼᱟ ᱢᱮᱱᱛᱮ ᱱᱤᱛᱚᱜ ᱚᱱᱩᱢᱟᱱ ᱞᱟᱜᱟᱜ ᱠᱟᱱᱟ᱾ ᱢᱮᱱᱫᱚ ᱱᱚᱣᱟ ᱜᱷᱚᱴᱚᱱᱟ ᱤᱫᱤ ᱠᱟᱛᱮ ᱫᱩᱢᱠᱟ ᱨᱮᱱ ᱢᱤᱫ ᱥᱮᱸᱜᱮᱞ ᱠᱟᱹᱢᱤᱭᱟᱹ ᱥᱟᱞᱟᱜ ᱯᱷᱳᱱ ᱛᱮᱵᱚ ᱨᱚᱯᱚᱲ ᱞᱮᱱᱟ᱾ ᱢᱮᱛᱟᱭ ᱠᱟᱱ ᱛᱟᱦᱮᱸᱫ ᱫᱚᱵᱚ, "ᱟᱯᱮ ᱢᱟ ᱟᱨᱮᱥᱮᱥ ᱟᱜ ᱡᱷᱟᱱᱰᱟ ᱪᱮᱫᱟᱜ ᱯᱮ ᱥᱟᱵ ᱠᱮᱜᱼᱟ?" ᱢᱮᱱᱫᱚ ᱩᱱᱤ ᱜᱚᱢᱠᱮ ᱴᱷᱟᱹᱣᱠᱟᱹ ᱥᱟᱺᱦᱤᱡ ᱮ ᱞᱟᱹᱭ ᱞᱮᱜᱼᱟ, ᱡᱟᱦᱟᱸᱭ ᱫᱚ ᱥᱤᱵᱞᱟᱞ ᱠᱟᱱᱟ ᱧᱩᱛᱩᱢ ᱛᱟᱭ᱾ ᱩᱱᱤ ᱜᱚᱢᱠᱮ ᱴᱷᱟᱹᱣᱠᱟᱹ ᱥᱟᱺᱦᱤᱡ ᱮ ᱞᱟᱹᱭ ᱞᱮᱜᱼᱟ ᱫᱚ, ᱡᱟᱦᱟᱸᱭ ᱴᱷᱮᱱ ᱟᱢᱮᱢ ᱠᱚᱠᱚᱭᱟ, ᱩᱱᱤᱭᱟᱜ ᱡᱟᱸᱜᱟ ᱥᱟᱵ ᱛᱮᱫᱚ ᱦᱩᱭᱩᱜᱼᱟ᱾ ᱩᱱᱤᱭᱟᱜ ᱞᱟᱹᱞᱟᱹᱭ ᱱᱚᱣᱟ ᱫᱚ, ᱱᱤᱛᱚᱜ ᱡᱮᱦᱮᱛᱩ ᱵᱤᱡᱮᱯᱤ ᱥᱚᱨᱠᱟᱨ ᱨᱮ ᱢᱮᱱᱟᱜ ᱟᱠᱟᱫᱮᱭᱟ, ᱢᱮᱱᱠᱷᱟᱱ ᱟᱡᱟᱜ ᱡᱟᱸᱜᱟ ᱱᱤᱛᱚᱜ ᱥᱟᱵᱚᱜ ᱛᱮ ᱦᱩᱭᱩᱜᱼᱟ, ᱱᱚᱣᱟᱭ ᱢᱮᱱ ᱦᱚᱪᱚ ᱟᱠᱟᱫᱼᱟ᱾ ᱟᱨ ᱚᱱᱟᱛᱮ ᱟᱡᱟᱜ ᱡᱷᱟᱱᱰᱟ ᱠᱚ ᱥᱟᱵ ᱟᱠᱟᱫᱼᱟ, ᱱᱚᱝᱠᱟ ᱟᱵᱚ ᱵᱚ ᱢᱮᱛᱟᱫᱮ ᱛᱟᱦᱮᱸ ᱫᱚ᱾ ᱢᱮᱱᱠᱷᱟᱱ ᱩᱱᱤ ᱦᱚᱸᱭ ᱢᱚᱸᱜᱟᱣ ᱞᱮᱱ ᱜᱮᱭᱟ, ᱡᱩᱫᱤ ᱱᱤᱛᱚᱜ ᱵᱤᱡᱮᱯᱤ ᱥᱟᱥᱚᱱ ᱨᱮ ᱢᱮᱱᱟᱭᱟ, ᱢᱮᱱᱠᱷᱟᱱ ᱱᱤᱛᱚᱜ ᱵᱤᱡᱮᱯᱤᱭᱟᱜ ᱡᱷᱟᱱᱰᱟ ᱪᱮ ᱟᱨᱮᱥᱮᱥ ᱟᱜ ᱡᱷᱟᱱᱰᱟ ᱫᱚ ᱥᱟᱵ ᱛᱮᱜᱮ ᱦᱩᱭ ᱟᱢᱟ, ᱡᱟᱦᱟᱸᱢ ᱫᱟᱹᱵᱤ ᱨᱮᱦᱚᱸ᱾ ᱱᱚᱣᱟ ᱟᱡᱟᱜ ᱵᱤᱪᱟᱨ ᱠᱟᱱᱟ᱾ ᱢᱮᱱᱠᱷᱟᱱ ᱫᱚ ᱡᱷᱟᱲᱠᱷᱚᱸᱰ ᱨᱮᱢᱟ ᱩᱞᱴᱟᱹ ᱜᱮ ᱧᱮᱞᱚᱜ ᱠᱟᱱᱟ᱾ ᱡᱷᱟᱲᱠᱷᱚᱸᱰ ᱨᱮ ᱡᱮᱮᱢᱮᱢ ᱥᱚᱨᱠᱟᱨ ᱥᱟᱥᱚᱱ ᱨᱮ ᱢᱮᱱᱟᱜ ᱟᱠᱟᱫᱮᱭᱟ, ᱢᱮᱱᱠᱷᱟᱱ ᱡᱮᱮᱢᱮᱢ ᱟᱜ ᱡᱟᱸᱜᱟ ᱦᱤᱱᱟᱹᱝ ᱥᱟᱵ ᱫᱚᱨᱠᱟᱨ ᱠᱟᱱᱟ ᱱᱩᱠᱩ᱾ ᱢᱮᱱᱠᱷᱟᱱ ᱡᱮᱮᱢᱮᱢ ᱟᱜ ᱡᱟᱸᱜᱟ ᱱᱩᱠᱩ ᱵᱟᱝ ᱠᱚ ᱥᱟᱵᱮᱭᱟ, ᱩᱞᱴᱟᱹ ᱯᱩᱛᱞᱟ ᱠᱚ ᱡᱮᱨᱮᱫᱮᱭᱟ᱾ ᱢᱮᱱᱫᱚ ᱱᱤᱛᱚᱜ ᱠᱮᱱᱫᱨᱚ ᱨᱮ ᱵᱤᱡᱮᱯᱤ ᱥᱚᱨᱠᱟᱨ ᱢᱮᱱᱟᱜ ᱟᱠᱟᱫᱮᱭᱟ, ᱢᱮᱱᱠᱷᱟᱱ ᱱᱚᱨᱮᱱᱫᱨᱚ ᱢᱳᱫᱤᱭᱟᱜ ᱯᱩᱛᱞᱟ ᱡᱮᱨᱮᱫ ᱞᱟᱹᱜᱤᱫ ᱥᱟᱦᱟᱥ ᱜᱮ ᱵᱟᱝ ᱠᱩᱲᱟᱹᱜ ᱠᱟᱱᱟ ᱱᱩᱠᱩ ᱴᱷᱮᱱ᱾ ᱢᱮᱱᱫᱚ ᱱᱚᱰᱮ ᱴᱷᱟᱹᱣᱠᱟᱹ ᱥᱟᱺᱦᱤᱡ ᱵᱚ ᱢᱮᱱ ᱫᱟᱲᱮᱭᱟᱜᱼᱟ ᱫᱚ, ᱡᱮᱦᱮᱛᱩ ᱥᱮᱸᱜᱮᱞ ᱚᱵᱷᱤᱡᱟᱱᱟᱜ ᱨᱟᱞᱤ ᱛᱟᱦᱮᱸ ᱠᱟᱱᱟ, 15 ᱛᱟᱹᱨᱤᱠᱷ ᱢᱤᱪᱷᱤᱞ ᱛᱟᱦᱮᱸ ᱠᱟᱱᱟ, ᱟᱨ ᱵᱟᱝᱢᱟ ᱵᱷᱟᱨᱚᱛ ᱵᱚᱱᱫ ᱛᱟᱦᱮᱸ ᱠᱟᱱᱟ, ᱱᱚᱣᱟ ᱵᱚᱱᱫ ᱨᱮ ᱟᱨᱮᱥᱮᱥ ᱟᱜ ᱡᱷᱟᱱᱰᱟ ᱥᱟᱵ ᱠᱟᱛᱮᱫ ᱠᱚ ᱛᱟᱦᱮᱸ ᱠᱟᱱᱟ, ᱢᱮᱱᱫᱚ ᱟᱨᱮᱥᱮᱥ ᱨᱤᱱ ᱦᱚᱲ ᱠᱟᱱᱟ ᱠᱚ ᱢᱮᱱᱛᱮ ᱱᱚᱣᱟ ᱴᱷᱟᱹᱣᱠᱟᱹ ᱵᱟᱲᱟᱭ ᱧᱟᱢᱚᱜ ᱠᱟᱱᱟ᱾ ᱟᱨ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ᱾